ᱛᱚ ᱛᱮᱦᱮᱧ ᱱᱤᱭᱟᱹ ᱵᱞᱚᱜ ᱥᱮᱫ ᱠᱚ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧ ᱫᱚ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱟᱨ ᱱᱚᱰᱮ ᱢᱟᱴᱟᱨ ᱪᱷᱤᱢᱤ ᱞᱤᱧ ᱜᱚᱜ ᱮᱫᱟ᱾ ᱟᱨ ᱨᱚᱦᱚᱭ ᱠᱟᱜᱼᱟ, ᱛᱷᱚᱲᱟ ᱜᱟᱱ ᱠᱚ ᱨᱚᱦᱚᱭ ᱠᱟᱜᱼᱟ, ᱰᱷᱮᱨ ᱫᱚ ᱵᱟᱹᱱᱩᱜᱼᱟ, ᱧᱮᱞ ᱫᱟᱲᱮᱭᱟᱜ ᱠᱟᱱᱟ ᱯᱮ᱾ ᱟᱨ ᱱᱚᱜᱼᱚᱭ ᱱᱚᱛᱮ, ᱟᱨ ᱱᱚᱰᱮ ᱫᱷᱩᱱᱤᱭᱟᱹ ᱥᱟᱠᱟᱢ ᱢᱮᱱᱟᱜᱼᱟ, ᱢᱩᱞᱟᱹ ᱟᱲᱟᱜ ᱦᱮᱱᱟᱜᱼᱟ, ᱟᱨ ᱯᱟᱞᱟᱝ ᱟᱲᱟᱜ ᱦᱮᱱᱟᱜᱼᱟ, ᱟᱨᱦᱚᱸ ᱵᱮᱸᱜᱟᱲ ᱢᱮᱱᱟᱜᱼᱟ, ᱟᱨ ᱦᱟᱱᱛᱮ ᱵᱮᱸᱜᱟᱲ ᱢᱮᱱᱟᱜᱼᱟ, ᱟᱨ ᱦᱟᱱᱛᱮ ᱨᱚᱦᱚᱭ ᱠᱟᱜ ᱠᱟᱱᱟ ᱵᱤᱞᱟᱹᱛᱤ, ᱟᱨ ᱚᱸᱰᱮ ᱢᱟᱴᱟᱨ ᱪᱷᱤᱢᱤ ᱜᱚᱜ ᱮᱫᱟ᱾ ᱟᱨ ᱡᱟᱫᱟ ᱫᱚ ᱵᱟᱝ ᱨᱚᱦᱚᱭ ᱠᱟᱱᱟ, ᱢᱟᱱᱞᱮ ᱱᱚᱰᱮ ᱨᱚᱦᱚᱭ ᱠᱟᱱ ᱡᱚᱢ ᱵᱷᱚᱨᱚ ᱞᱟᱹᱜᱤᱫ ᱱᱚᱰᱮ, ᱪᱮᱫᱟᱜ ᱥᱮ ᱱᱚᱰᱮ ᱢᱤᱫᱴᱮᱱ ᱢᱟᱥᱴᱟᱨ ᱨᱮ ᱨᱚᱦᱚᱭ ᱠᱟᱜᱼᱟ ᱵᱚᱞᱮ, ᱟᱫᱚ ᱨᱚᱦᱚᱭ ᱠᱟᱜ ᱫᱚ ᱢᱟᱱᱞᱮ ᱡᱮ ᱥᱚᱵᱽᱡᱤ ᱠᱚ, ᱢᱟᱱᱞᱮ ᱠᱟᱢᱯᱟᱱ ᱨᱮᱱᱟᱜ, ᱢᱟᱱᱞᱮ ᱡᱮ ᱫᱟᱜ ᱥᱩᱵᱤᱫᱷᱟ ᱢᱮᱱᱟᱜᱼᱟ, ᱱᱚᱰᱮ ᱱᱟᱞ ᱢᱮᱱᱟᱜᱼᱟ, ᱟᱨ ᱚᱱᱟ ᱤᱭᱟᱹᱛᱮ ᱨᱚᱦᱚᱭ ᱠᱟᱜ ᱫᱚ ᱥᱩᱵᱤᱫᱷᱟ ᱢᱮᱱᱟᱜᱼᱟ, ᱫᱟᱜ ᱤᱭᱟᱹᱛᱮ ᱨᱚᱦᱚᱭ ᱡᱚᱢ ᱵᱟᱲᱟᱭ ᱦᱩᱭᱩᱜᱼᱟ᱾ ᱵᱟᱡᱟᱨ ᱠᱷᱚᱱ ᱛᱤᱱᱟᱹᱜ ᱮᱢ ᱠᱤᱨᱤᱧᱟ, ᱱᱚᱰᱮ ᱜᱮ ᱨᱚᱦᱚᱭ ᱨᱚᱦᱚᱭ ᱛᱮ ᱢᱟᱱᱞᱮ ᱨᱚᱦᱚᱭ ᱠᱟᱜ ᱠᱷᱟᱡ ᱫᱚ ᱵᱚᱞᱮ ᱡᱮᱜᱮ ᱵᱟᱧᱪᱟᱜ ᱯᱩᱭᱥᱟᱹ ᱴᱟᱠᱟ᱾ ᱛᱚ ᱧᱮᱞ ᱛᱟᱵᱚᱱ ᱯᱮ᱾ ᱟᱨ ᱱᱚᱛᱮ ᱦᱚᱸ ᱢᱮᱱᱟᱜᱼᱟ, ᱟᱨ ᱯᱮ ᱧᱮᱞ ᱫᱟᱲᱮᱭᱟᱜ ᱠᱟᱱᱟ, ᱱᱚᱰᱮ ᱠᱚ ᱢᱮᱛᱟ ᱞᱮ ᱠᱟᱱ ᱛᱟᱦᱮᱸᱫ ᱞᱮ ᱨᱚᱦᱚᱭ ᱯᱮ ᱵᱚᱞᱮ ᱟᱹᱞᱩ ᱠᱚ᱾ ᱦᱟᱹᱣ, ᱨᱚᱦᱚᱭᱟ ᱱᱤᱝᱠᱟ ᱵᱟᱝ, ᱱᱤᱝᱠᱟᱱ ᱦᱚᱲᱮᱢ ᱨᱚᱦᱚᱭᱟ, ᱯᱷᱟᱭᱫᱟ ᱮᱴᱟᱜ ᱦᱚᱲ ᱠᱚ ᱩᱴᱷᱟᱹᱣᱟ᱾ ᱛᱚ ᱚᱱᱟ ᱢᱟᱛᱚ ᱵᱟᱝ ᱠᱟᱱᱟ ᱛᱚ᱾ ᱟᱨ ᱱᱚᱜᱼᱚᱭ ᱧᱮᱞ ᱛᱟᱵᱚᱱ ᱯᱮ, ᱱᱚᱣᱟ ᱫᱚ ᱪᱮᱫ ᱠᱟᱱᱟ? ᱛᱩᱲᱤ ᱟᱲᱟᱜ ᱥᱮ ᱪᱮᱫ ᱠᱟᱱᱟ? ᱢᱩᱨᱟᱹᱭ ᱠᱟᱱᱟ, ᱢᱩᱨᱟᱹᱭ ᱠᱟᱱᱟ᱾ ᱤᱧ ᱫᱚ ᱛᱩᱲᱤ ᱟᱲᱟᱜ ᱞᱮᱠᱟᱧ ᱧᱮᱞ ᱠᱮᱫᱟ᱾ ᱛᱚᱵᱮ ᱧᱮᱞ ᱫᱟᱲᱮᱭᱟᱜᱼᱟ ᱛᱤᱱ ᱢᱟᱨᱟᱝ ᱦᱟᱨᱟ ᱟᱠᱟᱱᱟ ᱢᱩᱨᱟᱹᱭ ᱵᱟᱦᱟ᱾ ᱟᱨ ᱧᱮᱞ ᱛᱟᱵᱚᱱ ᱯᱮ ᱢᱩᱨᱟᱹᱭ᱾ ᱢᱩᱨᱟᱹᱭ ᱯᱟᱹᱦᱞᱤ ᱵᱟᱨᱤᱧ ᱧᱮᱞᱮᱫ ᱠᱟᱱᱟ, ᱢᱩᱨᱟᱹᱭ ᱤᱭᱟᱹ ᱫᱚ ᱵᱟᱹᱧ ᱧᱮᱞ ᱵᱟᱲᱟ ᱟᱠᱟᱫ ᱛᱟᱦᱮᱸᱫ ᱤᱧ ᱦᱚᱸ᱾ ᱢᱩᱨᱟᱹᱭ ᱢᱟᱱᱮ ᱵᱟᱦᱟ ᱟᱠᱟᱱᱟ, ᱰᱚᱰᱚᱭᱮᱱᱟ ᱱᱚᱣᱟ ᱫᱚ ᱵᱟᱝ ᱫᱚ᱾ ᱟᱨ ᱱᱚᱰᱮ ᱦᱚᱸ ᱢᱚᱴᱚᱨ ᱥᱤᱢᱤ ᱨᱚᱦᱚᱭ ᱦᱩᱭ ᱠᱟᱱᱟ, ᱱᱚᱣᱟ ᱦᱚᱸ ᱡᱚ ᱟᱹᱣᱨᱤ ᱡᱚᱜᱼᱟ, ᱱᱚᱣᱟ ᱫᱚ ᱡᱚᱜᱼᱟ ᱵᱟᱹᱭ ᱵᱟᱹᱭ ᱛᱮ᱾ ᱡᱚᱜ ᱦᱟᱸᱜ ᱥᱚᱢᱚᱭ ᱢᱮᱱᱟᱜ, ᱵᱟᱦᱟᱜ ᱛᱮᱜᱮ ᱢᱮᱱᱟᱜ, ᱧᱮᱞ ᱫᱟᱲᱮᱭᱟᱜ ᱠᱟᱱᱟ ᱯᱮ᱾ ᱟᱨ ᱱᱚᱜᱼᱚᱭ ᱫᱷᱩᱱᱤᱭᱟᱹ ᱯᱟᱛᱟ᱾ ᱠᱚᱨ ᱵᱟᱨᱭᱟ ᱜᱟᱱᱤᱧ ᱪᱷᱟᱠᱟ ᱞᱮᱜᱮ᱾ ᱜᱚᱜ ᱢᱮ᱾ ᱜᱚᱜ ᱢᱮ, ᱜᱚᱜ ᱢᱮ᱾ ᱛᱚ ᱜᱟᱛᱮ ᱠᱚ, ᱱᱚᱰᱮ ᱢᱚᱴᱚᱨ ᱪᱷᱤᱢᱤᱧ ᱡᱚᱢ ᱞᱮᱜᱟᱭᱮᱫᱟ, ᱦᱮᱲᱮᱢᱟ ᱥᱮ ᱵᱟᱝ ᱦᱮᱲᱮᱢᱟ? ᱚᱠᱟ ᱫᱚ ᱦᱟᱹᱴᱭᱟᱹ? ᱦᱟᱱᱟ᱾ ᱦᱟᱹᱴᱭᱟᱹ ᱛᱮ᱾ ᱦᱟᱹᱴᱭᱟᱹ ᱤᱫᱤ ᱟᱠᱟᱫ ᱠᱚᱣᱟ᱾ ᱪᱟᱹᱴᱭᱟᱹ ᱤᱫᱤ ᱠᱮᱫ ᱠᱚᱣᱟ ᱪᱟᱪᱟ ᱫᱚ᱾ ᱮᱠᱮᱱ ᱪᱚᱯᱨᱮ ᱪᱚᱯᱨᱮ ᱜᱤᱧ ᱧᱮᱞᱮᱫ ᱠᱟᱱ᱾ ᱪᱟᱪᱟ᱾ ᱟᱨ ᱚᱱᱟᱜᱤᱧ ᱧᱮᱞᱮᱫ, ᱚᱠᱟ ᱠᱚᱥᱮᱫ ᱢᱮᱱᱟᱜ ᱵᱮᱥ ᱧᱚᱜᱼᱟ᱾ ᱩᱱᱤ ᱪᱟᱪᱟ ᱫᱚ ᱦᱟᱹᱴᱭᱟᱹ ᱛᱮ᱾ ᱦᱮᱸ? ᱪᱮᱫ ᱮ ᱞᱟᱹᱭ ᱵᱟᱲᱟᱣ ᱠᱟᱱᱟ? ᱛᱚᱵᱮ ᱱᱚᱣᱟ ᱪᱚᱠᱟᱜ ᱛᱮ ᱱᱚᱛᱮᱧ ᱜᱤᱰᱤ ᱠᱟᱜ ᱠᱟᱱᱟ, ᱧᱮᱞ ᱞᱮᱠᱷᱟᱡ ᱫᱚ ᱠᱟᱹᱴᱤᱡ ᱨᱚᱲ ᱜᱮ, ᱢᱟᱱᱮ ᱚᱠᱚᱭ ᱡᱚᱢ ᱠᱮᱜᱼᱟ᱾ ᱟᱹᱰᱤ ᱦᱤᱥᱟᱹᱵ ᱵᱟᱹᱠᱤ ᱫᱚᱦᱚᱭᱟ ᱪᱮᱫ᱾ ᱴᱷᱤᱠ ᱜᱮ, ᱦᱮᱲᱮᱢ ᱠᱟᱱ ᱜᱮᱭᱟ᱾ ᱢᱟᱞᱦᱟᱱ ᱯᱮ ᱧᱮᱞ ᱫᱟᱲᱮᱭᱟᱜ ᱠᱟᱱᱟ᱾ ᱡᱚᱢ ᱫᱚ ᱟᱹᱰᱤ ᱜᱟᱱ ᱦᱩᱭᱩᱜᱼᱟ ᱱᱚᱰᱮ ᱛᱟᱦᱮᱱ ᱠᱷᱟᱱ ᱫᱚ, ᱡᱚᱢ ᱫᱚ ᱢᱟᱱᱮ ᱥᱚᱵᱽᱡᱤ ᱨᱮᱭᱟᱜ ᱫᱚ ᱠᱤᱨᱤᱧ ᱫᱚ ᱵᱟᱝ ᱦᱩᱭᱩᱜᱼᱟ, ᱡᱟᱵ ᱛᱟᱦᱮᱱ ᱵᱷᱳᱨ᱾ ᱟᱨ ᱱᱚᱰᱮ ᱢᱟᱞᱦᱟᱱ ᱦᱚᱸ ᱵᱮᱥ ᱜᱮ ᱡᱚ ᱟᱠᱟᱱ ᱛᱟᱦᱮᱸᱫ᱾ ᱦᱮᱸ, ᱜᱚᱜ ᱜᱚᱜ ᱛᱮᱞᱮ ᱡᱚᱢ ᱠᱮᱫᱟ᱾ ᱟᱨ ᱱᱚᱰᱮ ᱦᱚᱸ ᱟᱞᱮ ᱦᱚᱸᱞᱮ ᱡᱚᱢ, ᱟᱞᱮ ᱛᱟᱦᱮᱱ ᱠᱟᱱ ᱱᱚᱰᱮ, ᱟᱨ ᱤᱫᱤ ᱠᱚ ᱤᱫᱤᱭᱮᱫ ᱱᱚᱰᱮ ᱡᱟᱦᱟᱸ ᱨᱮ ᱰᱮᱨᱟ ᱛᱟᱦᱮᱱ ᱠᱟᱱᱟ ᱠᱚ ᱚᱸᱰᱮ ᱦᱚᱸ᱾ ᱛᱚ ᱟᱨ ᱧᱮᱞ ᱛᱟᱵᱚᱱ ᱯᱮ, ᱟᱨ ᱱᱚᱛᱮ ᱠᱟᱢᱯᱚᱱ ᱟᱨ ᱥᱟᱜᱣᱟᱱ ᱫᱟᱨᱮ ᱯᱮ ᱧᱮᱞ ᱫᱟᱲᱮᱭᱟᱜ ᱠᱟᱱᱟ, ᱢᱟᱨᱟᱝ ᱢᱟᱨᱟᱝ᱾ ᱦᱮᱸ᱾ ᱛᱚ ᱟᱨ ᱡᱚᱢ ᱞᱮᱜᱮ᱾ ᱟᱨ ᱠᱚᱢ ᱫᱟᱢᱟᱜ ᱫᱚ ᱵᱟᱹᱱᱩᱜᱼᱟ ᱥᱩᱢᱩᱝ ᱫᱚ᱾ ᱯᱮ ᱧᱮᱞ ᱫᱟᱲᱮᱭᱟᱜ ᱠᱟᱱᱟ, ᱠᱚᱢ ᱫᱟᱢᱟᱜ ᱫᱚ ᱵᱟᱹᱱᱩᱜᱼᱟ, ᱱᱚᱰᱮ ᱜᱚᱜ ᱦᱩᱭᱩᱜ ᱠᱟᱱᱟ᱾ ᱵᱟᱹᱱᱩᱜᱼᱟ᱾ ᱦᱳᱭ, ᱱᱚᱣᱟ ᱠᱚᱨᱮ ᱪᱮᱫ ᱛᱟᱦᱮᱸ ᱠᱟᱱᱟ? ᱪᱤᱠᱟᱹᱭᱟ, ᱢᱤᱫ ᱛᱤ ᱛᱮ ᱢᱳᱵᱟᱭᱤᱞ ᱥᱟᱵ ᱦᱩᱭ ᱠᱟᱱᱟ, ᱢᱤᱫ ᱛᱤ ᱛᱮᱫᱚ ᱡᱚᱢ ᱦᱩᱭᱩᱜ ᱠᱟᱱᱟ᱾ ᱟᱨ ᱪᱤᱠᱟᱹᱭᱟᱢ? ᱪᱤᱠᱟᱹᱭᱟᱢ ᱮᱱᱛᱮᱫ, ᱚᱱᱠᱟ ᱜᱮ ᱡᱚᱢ ᱦᱩᱭᱩᱜ ᱠᱟᱱᱟ᱾ ᱩᱱᱟᱹᱜ ᱫᱚ ᱵᱟᱝ ᱡᱚᱣᱟ ᱠᱟᱱᱟ, ᱢᱤᱫᱴᱮᱡ ᱡᱚᱣᱟ ᱧᱚᱜ ᱤᱧ ᱧᱟᱢ ᱠᱟᱜᱼᱟ ᱦᱟᱸᱜ᱾ ᱪᱚᱠᱟᱜ ᱦᱚᱸ ᱟᱹᱰᱤ ᱦᱮᱲᱮᱢ, ᱪᱚᱠᱟᱜ ᱦᱚᱸ ᱟᱹᱰᱤ ᱦᱮᱲᱮᱢ ᱜᱮ᱾ ᱚᱱᱟ ᱫᱚ ᱟᱨᱦᱚᱸ ᱪᱮᱫ ᱟᱲᱟᱜ ᱤᱭᱟᱹ ᱠᱟᱱᱟ? ᱢᱚᱴᱚᱨ ᱪᱷᱤᱢᱤ ᱜᱮ ᱥᱮ ᱪᱮᱫ ᱠᱟᱱᱟ ᱱᱚᱣᱟ ᱫᱚ? ᱱᱚᱣᱟ? ᱱᱚᱣᱟ? ᱵᱟᱝ ᱭᱟ, ᱱᱚᱣᱟ ᱟᱲᱟᱜ ᱛᱮᱫ, ᱱᱚᱣᱟ ᱟᱲᱟᱜ᱾ ᱳ, ᱤᱭᱟᱹ, ᱱᱚᱣᱟ ᱫᱚ ᱵᱟᱝ, ᱱᱚᱣᱟ ᱪᱮᱫ ᱠᱚ ᱢᱮᱛᱟᱜᱼᱟ ᱱᱚᱣᱟ ᱫᱚ? ᱤᱭᱟᱹ, ᱵᱷᱟᱹᱛᱩᱣᱟᱹ ᱟᱲᱟᱜ ᱫᱚ ᱵᱟᱝ, ᱱᱚᱣᱟ ᱤᱭᱟᱹ ᱠᱟᱱᱟ, ᱵᱚᱰᱟ ᱥᱮ ᱪᱮᱫ ᱠᱚ ᱢᱮᱛᱟᱜᱼᱟ? ᱵᱟᱝ, ᱵᱚᱰᱟ ᱫᱚ ᱵᱟᱝ ᱠᱟᱱᱟ᱾ ᱯᱷᱨᱟᱥ ᱵᱤᱱ᱾ ᱯᱷᱨᱟᱥ ᱵᱤᱱ᱾ ᱛᱚ, ᱱᱚᱣᱟ ᱫᱚ ᱯᱷᱨᱟᱥ ᱵᱤᱱ ᱠᱚ ᱢᱮᱛᱟᱜᱼᱟ᱾ ᱦᱚᱲ ᱛᱮᱫᱚ ᱪᱮᱫ ᱠᱚ ᱢᱮᱛᱟᱜᱼᱟ? ᱰᱟᱝ ᱜᱷᱟᱸᱜᱽᱨᱟ᱾ ᱦᱮᱸ? ᱰᱟᱝ ᱜᱷᱟᱸᱜᱽᱨᱟ᱾ ᱰᱟᱝ ᱜᱷᱟᱸᱜᱽᱨᱟ? ᱦᱮᱸ, ᱜᱷᱟᱸᱜᱽᱨᱟ ᱛᱟᱦᱮᱱᱟ ᱥᱮ ᱵᱟᱝ? ᱚ, ᱱᱚᱣᱟ ᱫᱚ ᱦᱚᱲ ᱛᱮᱯᱮ ᱟᱸᱡᱚᱢ ᱛᱮ ᱞᱟᱹᱭ ᱫᱟ ᱰᱟᱝ ᱜᱷᱟᱸᱜᱽᱨᱟ᱾ ᱟᱫᱚ ᱤᱧ ᱦᱚᱸ ᱵᱟᱹᱧ ᱵᱟᱲᱟᱭᱟ, ᱡᱩᱫᱤ ᱯᱮ ᱵᱟᱲᱟᱭ ᱠᱷᱟᱡ ᱫᱚ ᱠᱚᱢᱮᱱᱴ ᱨᱮ ᱞᱟᱹᱭ ᱛᱟᱵᱚᱱ ᱯᱮ᱾ ᱜᱷᱟᱸᱜᱽᱨᱟ ᱠᱟᱱ ᱜᱮᱭᱟ᱾ ᱯᱷᱞᱟᱥ ᱵᱤᱱ, ᱦᱮᱸ, ᱫᱤᱠᱩ ᱫᱚᱠᱚ ᱢᱮᱛᱟᱜᱼᱟ ᱯᱷᱞᱟᱥ ᱵᱤᱱ, ᱟᱫᱚ ᱦᱚᱲ ᱛᱮ ᱚᱱᱟ ᱰᱟᱝ ᱜᱷᱟᱸᱜᱽᱨᱟ᱾ ᱰᱟᱝ ᱜᱷᱟᱸᱜᱽᱨᱟ ᱫᱚ ᱯᱮᱦᱞᱤ ᱵᱟᱨ ᱤᱧ ᱟᱸᱡᱚᱢ ᱮᱫᱟ, ᱟᱹᱰᱤ ᱦᱟᱦᱟᱲᱟ ᱜᱮ᱾ ᱟᱨ ᱦᱟᱦᱟᱲᱟ ᱪᱮᱫ ᱞᱮᱠᱟᱱᱟᱜ ᱠᱟᱱ ᱜᱮᱭᱟ ᱱᱚᱣᱟ ᱫᱚ, ᱦᱚᱲ ᱛᱮᱱᱟᱜ ᱫᱚ᱾ ᱢᱟᱱᱮ, ᱴᱷᱤᱠ ᱜᱮᱭᱟ᱾ ᱡᱟᱦᱟᱱᱟᱜ ᱜᱮ ᱦᱚᱲ ᱫᱚᱵᱚᱱ ᱧᱮᱞᱟ ᱛᱚ ᱦᱟᱦᱟᱲᱟ ᱜᱮᱵᱚ ᱟᱴᱠᱟᱨ ᱮᱱᱟ, ᱚᱠᱟ ᱞᱮᱠᱟ, ᱢᱟᱱᱮ, ᱵᱤᱞᱟᱹᱛᱤ, ᱱᱚᱣᱟ ᱯᱮ ᱧᱮᱞ ᱫᱟᱲᱮᱭᱟᱜ ᱠᱟᱱᱟ, ᱦᱮᱸ, ᱵᱤᱞᱟᱹᱛᱤ᱾ ᱛᱚ, ᱱᱚᱣᱟ ᱵᱤᱞᱟᱹᱛᱤ, ᱚᱱᱟ ᱠᱩᱲᱪᱟᱹ ᱵᱚ ᱢᱮᱛᱟᱜᱼᱟ, ᱠᱩᱲᱪᱟᱹ, ᱠᱩᱲᱪᱟᱹ᱾ ᱟᱨ ᱫᱤᱠᱩ ᱫᱚ ᱴᱟᱢᱟᱴᱟᱨ, ᱵᱤᱞᱟᱹᱛᱤ, ᱟᱨ ᱟᱵᱚ ᱫᱚ ᱥᱟᱱᱛᱟᱲ ᱨᱮᱢᱟ ᱠᱩᱲᱪᱟᱹ᱾ ᱟᱫᱚ ᱱᱚᱣᱟ ᱠᱩᱲᱪᱟᱹ ᱡᱟᱦᱟᱸ ᱢᱟ ᱵᱟᱝ ᱵᱟᱲᱟᱭ ᱦᱚᱲᱮᱢ ᱢᱮᱛᱟᱭᱟ, ᱱᱚᱣᱟ ᱫᱚ ᱠᱩᱲᱪᱟᱹ ᱪᱮᱫ ᱞᱮᱠᱟ? ᱟᱫᱚ ᱠᱩᱲᱪᱟᱹ ᱢᱟᱱᱮ ᱠᱩᱲᱪᱟᱹ ᱪᱮᱫ? ᱟᱫᱚ ᱡᱟᱦᱟᱸᱭ ᱡᱟᱱᱠᱟᱨᱤ ᱵᱟᱹᱱᱩᱜ ᱛᱟᱠᱚ ᱠᱷᱟᱱ, ᱵᱤᱞᱟᱹᱛᱤ ᱫᱚ ᱠᱩᱲᱪᱟᱹ ᱵᱚ ᱢᱮᱛᱟᱜ ᱠᱟᱱᱟ᱾ ᱟᱨ ᱧᱮᱞ ᱛᱟᱵᱚᱱ ᱯᱮ, ᱡᱚ ᱟᱠᱟᱱ ᱜᱮᱭᱟ, ᱵᱮᱥ ᱜᱮ ᱡᱚ ᱠᱟᱱᱟ ᱮᱠᱫᱚᱢ᱾ ᱛᱚ ᱟᱹᱣᱨᱤ ᱵᱤᱞᱤᱜᱼᱟ, ᱱᱚᱣᱟ ᱫᱚ ᱤᱭᱟᱹ ᱜᱮᱭᱟ, ᱵᱮᱨᱮᱞ ᱜᱮᱭᱟ᱾ ᱟᱨ ᱡᱟᱦᱟᱸ ᱵᱤᱞᱤᱜ ᱠᱷᱟᱡ ᱫᱚ ᱚᱱᱟ ᱫᱚᱞᱮ ᱩᱛᱩᱭᱮᱫ ᱜᱮᱭᱟ, ᱟᱨᱟᱜᱚᱜᱼᱟ᱾ ᱟᱨ ᱧᱮᱞ ᱛᱚ ᱜᱟᱛᱮ ᱠᱚ, ᱴᱷᱤᱠ ᱜᱮᱭᱟ᱾ ᱛᱚ ᱱᱚᱜᱼᱚᱭ ᱱᱚᱝᱠᱟ ᱞᱤᱧ ᱜᱚᱜ ᱮᱫᱟ᱾ ᱛᱚ ᱢᱟ ᱮᱱᱠᱷᱟᱱ ᱵᱷᱤᱰᱤᱭᱳ ᱫᱚ ᱤᱱᱠᱟ ᱜᱮ, ᱟᱨ ᱪᱮᱱᱮᱞ ᱯᱮ ᱱᱟᱣᱟ ᱠᱷᱟᱡ ᱫᱚ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱡᱩᱫᱤ ᱯᱮ ᱠᱩᱥᱤᱭᱟᱜ ᱠᱟᱱ ᱠᱷᱟᱡ ᱫᱚ᱾ ᱢᱟ ᱮᱱᱠᱷᱟᱱ ᱤᱱᱟᱹ ᱠᱟᱱ ᱢᱮᱱᱛᱮ ᱜᱮ, ᱡᱚᱦᱟᱨ ᱜᱮ᱾